ᱠᱤᱪᱷᱩ ᱫᱤᱱ ᱢᱟᱲᱟᱝ ᱜᱮ ᱚᱞ ᱤᱛᱩᱱ ᱯᱷᱮᱥᱵᱩᱠ ᱯᱮᱡᱽ ᱨᱮ ᱱᱚᱣᱟᱧ ᱯᱳᱥᱴ ᱞᱮᱫ ᱛᱟᱦᱮᱱᱟ ᱡᱮ ᱟᱵᱚᱨᱮᱱ ᱥᱟᱱᱛᱟᱲ ᱠᱚᱲᱟ ᱠᱩᱲᱤ ᱠᱚ ᱪᱮᱫᱟᱜ ᱮᱰᱩᱠᱮᱥᱚᱱᱟᱞ ᱵᱷᱤᱰᱤᱭᱳ ᱵᱟᱝᱵᱚᱱ ᱵᱮᱱᱟᱣ ᱫᱟ᱾ ᱟᱹᱰᱤ ᱦᱚᱲ ᱜᱮ ᱱᱚᱝᱠᱟ ᱠᱚᱢᱮᱱᱴ ᱠᱟᱛᱮ ᱠᱚ ᱢᱮᱛᱟᱫᱤᱧ ᱛᱟᱦᱮᱸᱫ ᱡᱮ, "ᱫᱟᱫᱟ, ᱟᱞᱮ ᱢᱟ ᱟᱹᱰᱤ ᱞᱟᱦᱟ ᱠᱷᱚᱱ ᱜᱮ ᱮᱰᱩᱠᱮᱥᱚᱱᱟᱞ ᱵᱷᱤᱰᱤᱭᱳ ᱠᱚᱞᱮ ᱯᱳᱥᱴ ᱛᱟᱦᱮᱱᱟ, ᱵᱟᱴ ᱵᱷᱤᱭᱩ ᱵᱟᱝᱞᱮ ᱧᱟᱢ ᱠᱷᱟᱹᱛᱤᱨ ᱱᱮᱛᱟᱨ ᱫᱚ ᱵᱟᱹᱜᱤ ᱟᱠᱟᱫᱟᱞᱮ᱾" ᱠᱤᱪᱷᱩ ᱦᱚᱲ ᱠᱚᱫᱚ ᱱᱚᱝᱠᱟ ᱦᱚᱸᱠᱚ ᱢᱮᱱᱫᱟ ᱡᱮ ᱟᱵᱚᱨᱮᱱ ᱦᱚᱲ ᱠᱚᱣᱟᱜ ᱫᱚ ᱮᱰᱩᱠᱮᱥᱚᱱ ᱜᱮ ᱵᱟᱹᱱᱩᱜ ᱛᱟᱵᱚᱱᱟ, ᱚᱠᱟ ᱠᱷᱚᱱ ᱫᱚ ᱮᱰᱩᱠᱮᱥᱚᱱᱟᱞ ᱵᱷᱤᱰᱤᱭᱳ ᱵᱚᱱ ᱵᱮᱱᱟᱣᱟ? ᱥᱟᱹᱨᱤᱜᱮ ᱪᱮᱫ ᱚᱵᱚᱥᱛᱷᱟ ᱛᱟᱵᱚᱱ ᱟᱵᱚᱣᱟᱜ? ᱥᱟᱱᱛᱟᱲ ᱠᱚᱣᱟᱜ ᱵᱚᱦᱚᱜ ᱨᱮ ᱠᱷᱟᱹᱞᱤ ᱠᱚᱢᱮᱰᱤ ᱟᱹᱪᱩᱨᱚᱜ ᱠᱟᱱᱟ ᱟᱨ ᱡᱟᱛᱨᱟ ᱯᱟᱛᱟ ᱨᱮᱱᱟᱜ ᱰᱟᱹᱵᱩᱝ ᱮᱱᱮᱡ, ᱥᱟᱶᱛᱮ ᱡᱚᱡᱚ ᱵᱩᱴᱟᱹ ᱞᱟᱛᱟᱨ ᱨᱮ ᱜᱚᱲᱚᱢ ᱵᱩᱲᱦᱤ ᱵᱷᱟᱹᱴᱤ ᱨᱮᱱᱟᱜ ᱵᱚᱰᱚᱡ ᱦᱟᱺᱰᱤ᱾ ᱚᱱᱟ ᱠᱷᱟᱹᱛᱤᱨ ᱜᱮᱛᱚ ᱨᱟᱡᱽᱟᱹᱨᱤ ᱱᱮᱛᱟ ᱠᱚ ᱟᱵᱚ ᱵᱷᱳᱴ ᱵᱮᱝᱠ ᱞᱮᱠᱟᱛᱮ ᱠᱚ ᱵᱮᱵᱚᱦᱟᱨᱮᱫ ᱵᱚᱱᱟ᱾ ᱪᱮᱫᱟᱜ ᱥᱮ ᱩᱱᱠᱩ ᱟᱵᱚᱣᱟᱜ ᱥᱟᱭᱠᱳᱞᱚᱡᱤ ᱠᱚ ᱵᱩᱡᱽ ᱧᱟᱢ ᱟᱠᱟᱫᱟ ᱡᱮ ᱥᱟᱱᱛᱟᱲ ᱠᱚᱫᱚ ᱴᱟᱢᱟᱠ, ᱛᱩᱢᱫᱟᱜ, ᱰᱟᱹᱵᱩᱝ ᱮᱱᱮᱡ ᱥᱮᱨᱮᱧ, ᱯᱟᱹᱣᱨᱟᱹ ᱟᱨ ᱡᱤᱞ ᱪᱟᱴ ᱮᱢᱟ ᱠᱚ ᱠᱷᱟᱱ ᱜᱮ ᱟᱹᱰᱤ ᱠᱚ ᱨᱟᱹᱥᱠᱟᱹᱜᱼᱟ᱾ ᱥᱟᱭᱮᱱᱥ ᱮ ᱞᱟᱹᱭ ᱫᱟᱭ, ᱢᱤᱫ ᱦᱚᱲ ᱡᱩᱫᱤ ᱥᱮᱛᱟᱜ ᱟᱹᱭᱩᱵ ᱱᱮᱜᱮᱴᱤᱵᱷ ᱡᱤᱱᱤᱥᱮᱢ ᱩᱫᱩᱜ ᱟᱭᱟ, 10-15 ᱫᱤᱱ ᱛᱟᱭᱚᱢ ᱜᱮ ᱩᱱᱤ ᱦᱚᱲᱟᱜ ᱵᱨᱮᱱ ᱨᱮ ᱚᱱᱟ ᱱᱮᱜᱮᱴᱤᱵᱷᱤᱴᱤ ᱨᱮᱱᱟᱜ ᱨᱮᱦᱮᱫ ᱯᱟᱨᱪᱟᱣ ᱜᱚᱫᱚᱜᱼᱟ᱾ ᱢᱩᱪᱟᱹᱫ ᱨᱮ ᱩᱱᱤ ᱦᱚᱲ